ᱯᱳᱭᱞᱳ ᱨᱮᱜᱮ ᱥᱠᱨᱤᱱ ᱤᱧ ᱥᱮᱭᱟᱨ ᱮᱫᱟ᱾ ᱥᱠᱨᱤᱱ ᱥᱮᱭᱟᱨ ᱠᱟᱛᱮ ᱚᱞᱪᱤᱠᱤ ᱨᱮᱭᱟᱜ ᱡᱟᱦᱟᱸ ᱜᱚᱲᱦᱚᱱ ᱠᱚ ᱢᱮᱱᱟᱜᱼᱟ, ᱚᱱᱟ ᱠᱚ ᱵᱟᱵᱚᱛ ᱥᱮ ᱡᱟᱦᱟᱸ ᱜᱟᱵᱟᱱ ᱦᱚᱨᱟ, ᱚᱱᱟ ᱠᱚ ᱦᱟᱸᱜ ᱵᱚᱱ ᱟᱞᱳᱪᱚᱱᱟᱭᱟ᱾ ᱟᱨ ᱢᱳᱵᱟᱭᱤᱞ ᱫᱚ ᱡᱚᱛᱚ ᱦᱚᱲ ᱜᱟᱸᱰᱮ ᱛᱮ ᱡᱩᱫᱤ ᱯᱮ ᱧᱮᱞᱟ, ᱜᱟᱸᱰᱮ ᱛᱮᱯᱮ ᱫᱚᱦᱚᱭᱟ, ᱛᱟᱦᱚᱞᱮ ᱠᱷᱟᱱ ᱫᱚ ᱡᱟᱦᱟᱸ ᱥᱠᱨᱤᱱ ᱨᱮ ᱡᱟᱦᱟᱸ ᱠᱚᱧ ᱩᱫᱩᱜᱟ, ᱚᱱᱟ ᱠᱚ ᱟᱯᱮ ᱯᱮ ᱧᱮᱞ ᱧᱟᱢ ᱫᱟᱲᱮᱭᱟᱜᱼᱟ᱾ ᱧᱮᱞᱚᱜ ᱠᱟᱱᱟ ᱤᱧᱟᱹᱜ ᱥᱠᱨᱤᱱ ᱨᱮ? ᱦᱳᱭ ᱜᱚᱢᱠᱮ, ᱧᱮᱞᱚᱜ ᱠᱟᱱᱟ᱾ ᱛᱚ, ᱱᱚᱣᱟ ᱦᱩᱭᱩᱜ ᱠᱟᱱᱟ ᱚᱞᱪᱤᱠᱤ᱾ ᱛᱚ, ᱱᱚᱣᱟ ᱫᱚ ᱮᱠᱫᱚᱢ ᱮᱛᱚᱦᱚᱵ ᱨᱮᱱᱟᱜ ᱱᱩᱱᱟᱹᱜ ᱜᱟᱱ 30 ᱜᱚᱴᱮᱱ ᱟᱠᱷᱚᱨ ᱟᱨ ᱢᱚᱬᱮ ᱜᱚᱴᱮᱱ ᱴᱩᱰᱟᱹᱜ ᱪᱤᱠᱤ, ᱱᱚᱣᱟ ᱠᱚ ᱚᱞᱪᱤᱠᱤ᱾ ᱛᱚ, ᱛᱮᱦᱮᱧ ᱫᱚ ᱮᱠᱫᱚᱢ ᱚᱠᱟ ᱞᱮᱠᱟ ᱠᱟᱛᱮ ᱱᱚᱣᱟ ᱠᱚ ᱥᱟᱵᱟᱫ ᱵᱮᱱᱟᱜᱼᱟ ᱥᱮ ᱪᱮᱫ ᱠᱚ ᱱᱤᱭᱚᱢ ᱢᱮᱱᱟᱜᱼᱟ, ᱚᱱᱟ ᱠᱚ ᱵᱟᱵᱚᱛ ᱛᱮᱦᱮᱧ ᱫᱚ ᱠᱞᱟᱥ ᱨᱮ ᱟᱞᱳᱪᱚᱱᱟ ᱦᱩᱭᱩᱜᱼᱟ᱾ ᱡᱮᱞᱮᱠᱟ ᱯᱟᱹᱦᱤᱞ ᱱᱚᱰᱮ ᱚᱞᱪᱤᱠᱤ ᱨᱮᱭᱟᱜ ᱡᱟᱦᱟᱸ ᱟᱠᱷᱚᱨ ᱠᱚ ᱢᱮᱱᱟᱜᱼᱟ, ᱱᱚᱣᱟ ᱟᱠᱷᱚᱨ ᱠᱚ ᱡᱩᱫᱤ ᱵᱚᱱ ᱧᱮᱞᱟ, ᱛᱚ ᱱᱚᱰᱮ ᱵᱮᱥ ᱠᱤᱪᱷᱩ ᱟᱠᱷᱚᱨ ᱧᱮᱞᱚᱜ ᱠᱟᱱᱟ᱾ ᱡᱮᱢᱚᱱ ᱱᱚᱣᱟ ᱯᱟᱹᱦᱤᱞ ᱨᱮᱭᱟᱜ ᱛᱷᱟᱨ, ᱯᱳᱭᱞᱳ ᱨᱮᱱᱟᱜ ᱡᱟᱦᱟᱸ ᱪᱮᱛᱟᱱ ᱠᱷᱚᱱᱟᱜ ᱞᱟᱛᱟᱨ, ᱱᱚᱣᱟ ᱫᱚ ᱨᱟᱦᱟ ᱟᱲᱟᱝ᱾ ᱟᱨ ᱱᱚᱣᱟ ᱠᱚᱫᱚ ᱠᱮᱪᱮᱫ ᱟᱲᱟᱝ᱾ ᱢᱮᱱᱢᱮ ᱚᱱᱟ ᱠᱚᱫᱚ ᱠᱮᱪᱮᱫ ᱜᱮᱭᱟ, ᱚᱨᱫᱷᱮᱠ, ᱚᱥᱚᱢᱯᱩᱨᱱᱚ ᱚᱠᱠᱷᱚᱨ ᱠᱟᱱᱟ, ᱚᱱᱟ ᱨᱮᱱᱟᱜ ᱚᱱᱠᱟ ᱩᱪᱪᱟᱨᱚᱱ ᱵᱟᱝ ᱦᱩᱭᱩᱜᱼᱟ, ᱚᱱᱟᱛᱮ ᱨᱟᱦᱟ ᱟᱲᱟᱝ ᱟᱛᱮ ᱱᱩᱠᱩ ᱠᱚ ᱩᱪᱷᱨᱟᱹᱜᱼᱟ᱾ ᱨᱟᱦᱟ ᱟᱲᱟᱝ, ᱠᱮᱪᱮᱫ ᱟᱲᱟᱝ, ᱱᱚᱣᱟ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱱᱚᱣᱟᱴᱟᱜ ᱛᱷᱟᱨ ᱚᱛ, ᱟᱠ, ᱤᱥ, ᱱᱚᱣᱟ ᱡᱟᱦᱟᱸ ᱢᱮᱱᱟᱜᱼᱟ, ᱱᱚᱣᱟᱴᱟᱜ ᱡᱟᱦᱟᱸ ᱯᱟᱹᱦᱤᱞ ᱨᱮᱱᱟᱜ ᱛᱷᱟᱨ, ᱱᱚᱣᱟᱴᱟᱜ ᱦᱩᱭᱩᱜ ᱠᱟᱱᱟ ᱨᱟᱦᱟ ᱟᱲᱟᱝ᱾ ᱚᱱᱟ ᱯᱚᱨᱮ ᱨᱮᱱᱟᱜ ᱡᱟᱦᱟᱸ ᱛᱷᱟᱨ, ᱚᱱᱟ ᱫᱚ ᱦᱩᱭᱩᱜ ᱠᱟᱱᱟ ᱠᱮᱪᱮᱫ ᱟᱲᱟᱝ᱾ ᱠᱮᱪᱮᱫ ᱟᱲᱟᱝ ᱨᱮᱱᱟᱜ ᱱᱚᱣᱟ ᱚᱛ, ᱛᱟᱨᱯᱚᱨᱮ ᱟᱠ, ᱚᱱᱟ ᱯᱚᱨᱮ ᱤᱥ, ᱚᱱᱟ ᱯᱚᱨᱮ ᱩᱪ, ᱚᱱᱟ ᱯᱚᱨᱮ ᱮᱛ, ᱚᱱᱟ ᱯᱚᱨᱮ ᱳᱴ, ᱟᱨ ᱚᱱᱟ ᱯᱚᱨᱮ ᱱᱚᱣᱟ ᱜᱮ ᱳᱴ ᱦᱟᱹᱵᱤᱡ᱾ ᱛᱚ ᱱᱚᱣᱟ ᱠᱚ ᱦᱩᱭᱩᱜ ᱠᱟᱱᱟ ᱠᱮᱪᱮᱫ ᱟᱲᱟᱝ ᱨᱮᱱᱟᱜ ᱯᱳᱭᱞᱳ ᱛᱷᱟᱨ ᱪᱮᱛᱟᱱ ᱞᱟᱛᱟᱨ ᱛᱮ᱾ ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱢᱮᱱᱢᱮ ᱱᱚᱣᱟ ᱠᱚᱫᱚ ᱟᱹᱰᱤ ᱯᱟᱨᱦᱟᱲ ᱥᱟᱺᱦᱤᱡ, ᱢᱮᱱᱢᱮ ᱮᱠᱫᱚᱢ ᱚᱛ, ᱟᱠ, ᱤᱥ, ᱩᱪ, ᱮᱛ, ᱳᱴ, ᱟᱹᱰᱤ ᱨᱟᱣᱟᱞ ᱢᱟᱪᱷᱟ ᱩᱪᱨᱟᱹᱜ ᱠᱟᱱᱟ, ᱚᱱᱟᱛᱮ ᱱᱚᱣᱟ ᱫᱚ ᱯᱟᱨᱦᱟᱲ ᱠᱮᱪᱮᱫ ᱟᱲᱟᱝ᱾ ᱚᱱᱟ ᱯᱚᱨᱮ ᱚᱱᱟ ᱯᱚᱨᱮ ᱱᱚᱣᱟᱴᱟᱜ, ᱱᱚᱣᱟ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱛᱚ ᱚᱱᱟ ᱛᱟᱹᱯᱩᱜ ᱠᱮᱪᱮᱫ ᱟᱲᱟᱝ ᱨᱮᱱᱟᱜ ᱡᱟᱦᱟᱸ ᱵᱮᱣᱦᱟᱨ, ᱱᱚᱣᱟ ᱠᱟᱹᱴᱤᱡ ᱧᱮᱞ ᱫᱚᱨᱠᱟᱨ ᱠᱟᱱᱟ᱾ ᱛᱚ ᱱᱚᱣᱟ ᱚᱜ ᱯᱳᱭᱞᱳ ᱨᱮ ᱡᱟᱦᱟᱸ ᱟᱠᱷᱚᱨ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱚᱜ᱾ ᱛᱚ ᱱᱚᱣᱟ ᱚᱜ ᱫᱚ, ᱱᱚᱣᱟ ᱫᱚ ᱵᱟᱝᱞᱟ ᱛᱮ ᱡᱩᱫᱤ ᱵᱚᱱ ᱧᱮᱞᱟ, ᱛᱟᱦᱚᱞᱮ ᱠᱷᱟᱱ ᱫᱚ ᱵᱟᱝᱞᱟ ᱛᱮᱫᱚ ᱱᱚᱣᱟ ᱫᱚ ᱡᱟᱦᱟᱸ ᱵᱤᱥᱚᱨᱜᱚ ᱨᱮᱱᱟᱜ ᱠᱟᱹᱢᱤᱭᱟᱭ ᱵᱟᱝᱞᱟ ᱛᱮ, ᱱᱚᱝᱠᱟ ᱞᱮᱠᱟ ᱱᱚᱣᱟ ᱨᱮᱱᱟᱜ ᱵᱮᱣᱦᱟᱨ ᱫᱚ᱾ ᱢᱮᱱᱠᱷᱟᱱ ᱟᱵᱟᱨ ᱠᱤᱪᱷᱩ ᱠᱤᱪᱷᱩ ᱚᱠᱛᱚ ᱫᱚ ᱱᱚᱣᱟ ᱫᱚ ᱱᱚᱝᱠᱟ ᱞᱮᱠᱟ ᱱᱚᱣᱟ ᱜᱚ ᱨᱮᱭᱟᱜ ᱦᱚᱸᱭ ᱠᱟᱹᱢᱤᱭᱟ, ᱱᱚᱝᱠᱟ ᱞᱮᱠᱟ᱾ ᱱᱚᱣᱟ ᱫᱚ ᱡᱮᱦᱮᱛᱩ ᱛᱟᱹᱯᱩᱜ ᱚᱥᱚᱢᱯᱩᱨᱱᱚ ᱜᱮᱭᱟ, ᱱᱚᱣᱟ ᱠᱚᱦᱚᱸ ᱢᱟᱱᱮ ᱚᱨᱫᱷᱮᱠ ᱨᱮᱜᱮ ᱛᱟᱹᱯᱩᱜᱚᱜᱼᱟ, ᱚᱱᱟᱛᱮ ᱱᱚᱣᱟ ᱫᱚ ᱛᱟᱹᱯᱩᱜ ᱠᱮᱪᱮᱫ ᱟᱲᱟᱝ᱾ ᱛᱚ ᱱᱚᱣᱟ ᱛᱟᱹᱯᱩᱜ ᱠᱮᱪᱮᱫ ᱟᱲᱟᱝ ᱨᱮᱱᱟᱜ ᱵᱮᱣᱦᱟᱨ ᱱᱚᱣᱟ ᱠᱚ ᱛᱮᱦᱮᱧ ᱵᱚᱱ ᱧᱮᱞᱟ ᱡᱮ ᱚᱠᱟ ᱞᱮᱠᱟ ᱱᱚᱣᱟ ᱠᱚ ᱜᱟᱵᱟᱱᱚᱜ ᱠᱟᱱᱟ᱾ ᱛᱟᱹᱯᱩᱜ ᱠᱮᱪᱮᱫ ᱟᱲᱟᱝ ᱱᱚᱰᱮᱧ ᱚᱞ ᱮᱫᱟ ᱚ, ᱛᱟᱨᱯᱚᱨᱮ ᱟᱡ, ᱤ, ᱮᱰ, ᱩᱜ᱾ ᱟᱪᱪᱷᱟ, ᱟᱨ ᱩᱫ ᱵᱟᱫ ᱮᱱᱟ ᱱᱚᱰᱮ ᱩᱫ᱾ ᱱᱚᱣᱟ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ, ᱱᱚᱣᱟ ᱨᱮᱱᱟᱜ ᱵᱮᱣᱦᱟᱨ ᱛᱮᱦᱮᱧ ᱧᱮᱞ ᱦᱩᱭᱩᱜᱼᱟ᱾ ᱚᱜ ᱛᱮ ᱠᱤᱪᱷᱩᱜᱟᱱ ᱥᱟᱵᱟᱫ ᱡᱮᱞᱮᱠᱟ ᱚᱜ ᱛᱮ ᱢᱮᱱᱟᱜᱼᱟ, ᱦᱚᱨᱚᱜ᱾ ᱦᱚᱨᱚᱜ ᱡᱩᱫᱤ ᱚᱞ ᱦᱩᱭᱩᱜᱼᱟ, ᱚᱠᱟ ᱞᱮᱠᱟ ᱚᱞᱚᱜ ᱠᱟᱱᱟ? ᱦᱚ, ᱱᱚᱣᱟ ᱦᱩᱭᱱᱟ ᱦᱚ, ᱚᱱᱟ ᱯᱚᱨᱮ ᱱᱚᱣᱟ ᱦᱩᱭᱱᱟ ᱦᱚᱨ, ᱱᱤᱛᱚᱜ ᱡᱟᱦᱟᱸ ᱧᱮᱞᱚᱜ ᱠᱟᱱᱟ ᱱᱚᱣᱟ ᱦᱩᱭᱱᱟ ᱦᱚᱨ, ᱱᱤᱛᱚᱜ ᱟᱵᱟᱨ ᱚᱧ ᱮᱢᱟ, ᱱᱚᱰᱮᱧ ᱞᱟᱜᱟᱣ ᱠᱮᱫᱟ, ᱛᱟᱦᱞᱮ ᱦᱩᱭᱱᱟ ᱦᱚᱨᱚ, ᱦᱚᱨᱚ, ᱟᱨ ᱢᱩᱪᱟᱹᱫ ᱨᱮ ᱚᱜ ᱤᱧ ᱞᱟᱜᱟᱣ ᱠᱮᱫᱟ, ᱦᱚᱨᱚᱜ᱾ ᱛᱚ ᱱᱚᱣᱟ ᱨᱮᱱᱟᱜ ᱡᱩᱫᱤ ᱵᱟᱝᱞᱟ ᱛᱮ ᱡᱩᱫᱤ ᱚᱞ ᱦᱩᱭᱩᱜᱼᱟ, ᱱᱚᱣᱟ ᱫᱚ ᱚᱠᱟ ᱞᱮᱠᱟ? ᱱᱚᱣᱟ ᱫᱚ ᱦᱩᱭᱩᱜ ᱠᱟᱱᱟ ᱦᱚᱨᱚᱜ᱾ ᱱᱚᱝᱠᱟ, ᱦᱚᱨᱚᱜ᱾ ᱟᱵᱟᱨ ᱱᱚᱣᱟ ᱜᱮ ᱡᱩᱫᱤ ᱚᱦᱚᱜ ᱱᱚᱰᱮ ᱞᱟᱜᱟᱣ ᱦᱩᱭᱩᱜᱼᱟ, ᱚᱠᱟ ᱞᱮᱠᱟ ᱦᱩᱭᱩᱜᱼᱟ? ᱡᱮᱞᱮᱠᱟ ᱠᱤᱪᱷᱩᱜᱟᱱ ᱥᱟᱵᱟᱫ ᱢᱮᱱᱟᱜᱼᱟ, ᱱᱚᱝᱠᱟ ᱵᱚᱱ ᱞᱟᱹᱭᱟ ᱡᱮ ᱦᱚᱨᱚᱜᱽ ᱢᱮ, ᱱᱚᱝᱠᱟ ᱵᱚᱱ ᱞᱟᱹᱭ ᱜᱮᱭᱟ ᱡᱮ ᱦᱚᱨᱚᱜᱽ ᱢᱮ᱾ ᱦᱚᱨᱚᱜᱽ ᱢᱮ᱾ ᱛᱚ, ᱦᱚᱸᱜᱼᱚᱭ ᱱᱚᱰᱮ ᱡᱟᱦᱟᱸ ᱱᱚᱰᱮᱧ ᱚᱞ ᱠᱮᱫᱟ ᱦᱚᱨᱚᱜᱽ, ᱱᱚᱰᱮ ᱫᱚ ᱜᱚ ᱫᱚ ᱯᱚᱨᱤᱥᱠᱟᱨ ᱥᱮ ᱮᱠᱫᱚᱢ ᱯᱩᱥᱴᱟᱹᱣ ᱥᱟᱺᱦᱤᱡ ᱱᱚᱰᱮ ᱫᱚ ᱩᱪᱨᱟᱹᱜ ᱠᱟᱱᱟ, ᱚᱱᱟᱛᱮ ᱱᱚᱣᱟ ᱫᱚ ᱦᱩᱭᱱᱟ ᱦᱚᱨᱚᱜᱽ᱾ ᱦᱚᱨᱚᱜᱽ ᱢᱮ, ᱱᱚᱰᱮ ᱫᱚ ᱦᱩᱭᱩᱜ ᱠᱟᱱᱟ ᱦᱚᱨᱚᱜᱽ᱾ ᱱᱚᱰᱮ ᱫᱚ ᱡᱟᱦᱟᱸ ᱜᱚ, ᱱᱚᱰᱮ ᱫᱚ ᱡᱮᱢᱚᱱ ᱱᱚᱣᱟ ᱚᱨᱫᱷᱮᱠ ᱩᱪᱨᱟᱹᱜ ᱠᱟᱱ ᱛᱟᱦᱮᱸᱫ, ᱵᱤᱥᱚᱨᱜᱚ ᱞᱮᱠᱟ ᱵᱟᱝᱞᱟᱛᱮ ᱦᱚᱨᱚᱜ, ᱚ, ᱢᱮᱱᱠᱷᱟᱱ ᱱᱚᱰᱮ ᱫᱚ ᱯᱩᱨᱟᱹᱯᱩᱨᱤ ᱜᱚ, ᱵᱟᱝᱞᱟ ᱨᱮ ᱡᱟᱦᱟᱸ ᱜᱚ, ᱱᱚᱣᱟ ᱜᱚ ᱯᱩᱨᱟᱹᱯᱩᱨᱤ ᱱᱚᱰᱮ ᱫᱚ ᱩᱪᱨᱟᱹᱜ ᱠᱟᱱᱟ ᱥᱮ ᱵᱮᱣᱦᱟᱨᱚᱜ ᱠᱟᱱᱟ᱾ ᱚᱱᱟᱜᱮ ᱦᱩᱭᱱᱟ ᱦᱚᱨᱚᱜᱽ, ᱦᱚᱨᱚᱜᱽ ᱢᱮ᱾ ᱚᱱᱠᱟᱜᱮ ᱟᱨᱦᱚᱸ ᱠᱤᱪᱷᱩ ᱫᱟᱹᱭᱠᱟᱹ ᱧᱮᱞ ᱦᱩᱭ ᱞᱮᱱ ᱜᱮ, ᱛᱟᱦᱞᱮ ᱠᱷᱟᱱ ᱟᱨᱦᱚᱸ ᱯᱩᱥᱴᱟᱹᱣ ᱥᱟᱺᱦᱤᱡ ᱵᱩᱡᱷᱟᱹᱜᱼᱟ᱾ ᱡᱮᱞᱮᱠᱟ, ᱡᱮᱞᱮᱠᱟ ᱫᱟᱜ, ᱱᱚᱣᱟ ᱦᱩᱭᱱᱟ ᱫᱟᱜ, ᱢᱮᱱᱠᱷᱟᱱ ᱱᱚᱣᱟ ᱜᱮ ᱡᱚᱠᱷᱚᱱ ᱫᱟᱜᱽ, ᱩᱱ ᱫᱚ ᱱᱚᱝᱠᱟ ᱞᱮᱠᱟ ᱚᱦᱚᱫ ᱞᱟᱜᱟᱜ ᱠᱟᱱᱟ, ᱫᱟᱜᱽ᱾ ᱛᱚ ᱱᱚᱣᱟ ᱨᱮᱭᱟᱜ ᱯᱷᱟᱨᱟᱠ ᱡᱟᱦᱟᱸ ᱠᱟᱱᱟ, ᱛᱚ ᱱᱚᱣᱟ ᱫᱚ ᱱᱚᱝᱠᱟ ᱞᱮᱠᱟ ᱵᱟᱝᱞᱟ ᱛᱮ ᱡᱩᱫᱤ ᱦᱩᱭᱩᱜᱼᱟ, ᱡᱮ ᱱᱚᱣᱟ ᱫᱚ ᱦᱩᱭᱱᱟ ᱫᱟᱜ᱾ ᱱᱚᱝᱠᱟ ᱞᱮᱠᱟ ᱫᱟᱜ᱾ ᱱᱚᱣᱟ ᱦᱩᱭᱱᱟ ᱫᱟᱜ᱾ ᱮᱨᱯᱚᱨᱮ ᱞᱟᱛᱟᱨ ᱨᱮᱱᱟᱜ ᱡᱟᱦᱟᱸᱧ ᱚᱞ ᱟᱠᱟᱫᱟ, ᱚᱱᱟ ᱫᱚ ᱦᱩᱭᱩᱜ ᱠᱟᱱᱟ ᱫᱟᱜᱽ᱾ ᱫᱟᱜᱽ ᱢᱮ, ᱫᱟᱜ ᱮᱫᱟᱭ, ᱩᱱ ᱪᱮᱛᱟᱱ ᱨᱮᱱᱟᱜ, ᱢᱮᱱᱠᱷᱟᱱ ᱫᱟᱜᱽ, ᱵᱟᱝᱞᱟ ᱥᱚᱵᱫᱚ ᱦᱚᱸ ᱠᱟᱱ ᱜᱮᱭᱟ ᱫᱟᱜᱽ᱾ ᱱᱚᱣᱟ ᱡᱩᱫᱤ ᱦᱩᱭᱩᱜᱼᱟ ᱫᱟᱜᱽ, ᱱᱚᱣᱟ ᱫᱚ ᱠᱤᱱᱛᱩ ᱜᱚ ᱱᱚᱰᱮ ᱯᱩᱨᱟᱹᱴᱟ ᱦᱤᱡᱩᱜ ᱠᱟᱱᱟ ᱱᱚᱰᱮ᱾ ᱚᱱᱟᱛᱮ ᱱᱚᱰᱮ ᱱᱚᱣᱟ ᱫᱚ ᱚᱦᱚᱫ ᱵᱟᱹᱭᱥᱟᱹᱣ ᱠᱟᱛᱮ ᱱᱚᱣᱟ ᱫᱚ ᱜᱚ ᱨᱮᱱᱟᱜ ᱵᱮᱣᱦᱟᱨᱚᱜ ᱠᱟᱱᱟ, ᱫᱟᱜᱽ᱾ ᱚᱱᱠᱟᱜᱮ ᱟᱡ ᱟᱛᱮ ᱱᱤᱛᱚᱜ ᱠᱤᱪᱷᱩ ᱜᱟᱱ ᱫᱟᱹᱭᱠᱟᱹ ᱧᱮᱞ ᱦᱩᱭ ᱞᱮᱱ ᱜᱮ᱾ ᱱᱚᱣᱟ ᱟᱡ, ᱥᱟᱨᱮᱡ, ᱥᱟᱨᱮᱡ, ᱦᱮᱡ, ᱥᱟᱠᱟᱢ ᱠᱚ ᱦᱮᱡᱟ, ᱛᱚ ᱠᱤᱝᱵᱟ ᱟᱢᱮᱢ ᱦᱮᱡ, ᱡᱟᱦᱟᱸᱭ ᱜᱮ ᱢᱤᱫ ᱦᱚᱲᱮ ᱦᱤᱡᱩᱜᱼᱟᱭ, ᱩᱱᱫᱚ ᱦᱮᱡ᱾ ᱱᱚᱣᱟ ᱨᱮᱭᱟᱜ ᱵᱮᱣᱦᱟᱨ ᱵᱟᱨ ᱯᱮ ᱨᱚᱠᱚᱢ ᱢᱮᱱᱟᱜᱼᱟ, ᱡᱮᱞᱮᱠᱟ ᱡᱮ ᱦᱮᱡ, ᱱᱚᱣᱟᱴᱟᱜ ᱡᱩᱫᱤ ᱵᱚᱱ ᱧᱮᱞᱟ ᱞᱟᱛᱟᱨ ᱨᱮᱱᱟᱜ, ᱛᱟᱦᱚᱞᱮ ᱠᱷᱟᱱ ᱡᱮ ᱦᱮᱡ, ᱱᱚᱣᱟ ᱫᱚ ᱵᱟᱨ ᱞᱮᱠᱟᱛᱮ ᱵᱮᱣᱦᱟᱨᱚᱜᱼᱟ᱾ ᱢᱤᱫᱴᱮᱱ ᱫᱚ ᱥᱟᱠᱟᱢ ᱦᱮᱡ, ᱟᱨ ᱢᱤᱫ ᱦᱚᱲ ᱫᱚ ᱡᱟᱦᱟᱸᱭ ᱡᱩᱫᱤ ᱢᱤᱫ ᱦᱚᱲᱮ ᱦᱤᱡᱩᱜᱼᱟᱭ, ᱯᱮᱲᱟ ᱯᱟᱹᱲᱦᱟᱹ ᱡᱟᱦᱟᱸᱭ ᱜᱮ, ᱚᱸᱰᱮ ᱦᱚᱸ ᱦᱮᱡ᱾ ᱛᱚ ᱱᱚᱣᱟ ᱦᱮᱡ, ᱱᱚᱣᱟᱴᱟᱜ ᱯᱟᱹᱦᱤᱞ ᱛᱮᱵᱚᱱ ᱧᱮᱞ ᱞᱮᱜᱮ ᱚᱠᱟ ᱞᱮᱠᱟ᱾ ᱱᱚᱣᱟ ᱨᱮᱭᱟᱜ ᱵᱟᱝᱞᱟ ᱫᱚ ᱦᱮᱡ᱾ ᱱᱚᱣᱟ ᱫᱚ ᱵᱚᱨᱜᱤᱡ ᱡᱚ ᱛᱮᱦᱚᱸ ᱱᱚᱣᱟ ᱫᱚ ᱥᱚᱫᱚᱨ ᱜᱟᱱᱚᱜᱼᱟ, ᱢᱮᱱᱠᱷᱟᱱ ᱵᱚᱨᱜᱤᱡ ᱡᱚ ᱨᱮ ᱢᱤᱫᱴᱮᱱ ᱦᱚᱥᱚᱱᱛᱚ ᱞᱟᱜᱟᱜᱼᱟ, ᱵᱟᱝᱠᱷᱟᱱ ᱫᱚ ᱱᱚᱣᱟ ᱨᱮᱭᱟᱜ ᱢᱮᱱᱮᱛ ᱮᱴᱟᱜ ᱨᱚᱠᱚᱢᱚᱜᱼᱟ᱾ ᱟᱨ ᱵᱟᱝᱠᱷᱟᱱ ᱟᱹᱰᱤ ᱡᱚᱠᱷᱮᱡ ᱱᱚᱝᱠᱟ ᱦᱚᱸᱠᱚ ᱚᱞ ᱜᱮᱭᱟ, ᱱᱚᱝᱠᱟ ᱪᱚ ᱨᱮ ᱦᱚᱥᱚᱱᱛᱚ ᱟᱨ ᱵᱟᱝᱠᱷᱟᱱ ᱵᱚᱨᱜᱤᱡ ᱡᱚ ᱨᱮ ᱦᱚᱥᱚᱱᱛᱚ, ᱢᱮᱱᱠᱷᱟᱱ ᱴᱷᱤᱠᱟᱹᱱ ᱫᱚ ᱵᱟᱹᱱᱩᱜᱼᱟ ᱡᱮ ᱚᱠᱟᱴᱟᱜ ᱛᱮ ᱵᱮᱣᱦᱟᱨᱚᱜᱼᱟ᱾ ᱢᱮᱱᱠᱷᱟᱱ ᱱᱚᱰᱮ ᱜᱮ ᱡᱩᱫᱤ ᱱᱚᱣᱟ ᱵᱚᱨᱜᱤᱡ ᱡᱚ, ᱱᱚᱣᱟ ᱡᱩᱫᱤ ᱚᱞ ᱦᱩᱭᱩᱜᱼᱟ ᱡᱮ ᱱᱚᱣᱟ ᱦᱮᱡ, ᱥᱟᱠᱟᱢ ᱦᱮᱡ ᱢᱮ, ᱢᱤᱫᱴᱮᱱ ᱟᱹᱭᱟᱹᱛᱤᱧ ᱞᱟᱹᱭᱫᱟ, ᱥᱟᱠᱟᱢ ᱦᱮᱡ ᱢᱮ᱾ ᱛᱚ ᱚᱱᱟ ᱚᱠᱛᱚ ᱨᱮᱫᱚ ᱪᱮᱫ ᱞᱮᱠᱟ ᱚᱞ ᱦᱩᱭᱩᱜᱼᱟ? ᱩᱱ ᱫᱚ ᱚᱞ ᱦᱩᱭᱩᱜᱼᱟ ᱱᱚᱝᱠᱟ ᱞᱮᱠᱟ᱾ ᱱᱚᱰᱮ ᱚᱦᱚᱫ ᱞᱟᱜᱟᱜᱼᱟ, ᱦᱮᱡ ᱢᱮ᱾ ᱱᱚᱣᱟ ᱫᱚ ᱦᱩᱭᱱᱟ ᱡᱮ ᱥᱟᱠᱟᱢ ᱦᱮᱡ ᱢᱮ᱾ ᱛᱚ ᱱᱚᱣᱟ ᱜᱮ ᱯᱷᱟᱨᱟᱠ ᱦᱮᱡ ᱟᱨ ᱦᱮᱡ ᱨᱮ, ᱢᱟᱱᱮ ᱡᱟᱦᱟᱸ ᱨᱮ ᱡᱚ, ᱟᱡ ᱨᱮᱱᱟᱜ ᱡᱚ, ᱡᱟᱦᱟᱸ ᱨᱮ ᱯᱩᱨᱟᱹᱯᱩᱨᱤ ᱩᱪᱨᱟᱹᱜ ᱠᱟᱱᱟ ᱟᱨ ᱚᱠᱟ ᱨᱮᱫᱚ ᱟᱫᱷᱟ ᱩᱪᱨᱟᱹᱜ ᱠᱟᱱᱟ᱾ ᱛᱚ ᱟᱨ ᱱᱚᱣᱟ ᱦᱩᱭᱩᱜ ᱠᱟᱱᱟ ᱦᱮᱡ᱾ ᱱᱚᱣᱟ ᱦᱮᱡ ᱟᱨ ᱦᱮᱡ ᱨᱮ ᱱᱚᱣᱟ ᱜᱮ ᱯᱷᱟᱨᱟᱠ᱾ ᱦᱮᱡ ᱢᱮ, ᱡᱚᱠᱷᱚᱱ ᱜᱮ ᱦᱮᱡ, ᱱᱚᱣᱟ ᱫᱚ ᱱᱟᱣᱩᱱ ᱞᱮᱠᱟᱛᱮ ᱵᱮᱵᱚᱦᱟᱨᱚᱜ ᱠᱟᱱᱟ, ᱡᱚᱠᱷᱚᱱ ᱜᱮ ᱱᱚᱣᱟ ᱵᱷᱟᱨᱵ ᱨᱮ ᱦᱤᱡᱩᱜ ᱠᱟᱱᱟ, ᱩᱱᱠᱷᱟᱱ ᱜᱮ ᱱᱚᱣᱟ ᱨᱮ ᱚᱦᱚᱫ ᱞᱟᱜᱟᱣ ᱠᱟᱛᱮ ᱦᱮᱡ ᱢᱮ᱾ ᱚᱱᱠᱟᱜᱮ ᱟᱨ ᱢᱤᱫ ᱫᱟᱹᱭᱠᱟᱹ ᱧᱮᱞ ᱦᱩᱭ ᱞᱮᱱ ᱜᱮ᱾ ᱥᱟᱨᱮᱡ, ᱥᱟᱨᱮᱡ, ᱞᱟᱲᱮᱡ, ᱥᱟᱨᱮᱡ, ᱞᱟᱲᱮᱡ, ᱵᱟᱹᱲᱤᱡ᱾ ᱛᱚ ᱱᱚᱝᱠᱟᱱᱟᱜ ᱡᱟᱦᱟᱸ ᱥᱟᱵᱟᱫ ᱠᱚ ᱢᱮᱱᱟᱜ ᱟᱠᱟᱫᱟ, ᱥᱟᱨᱮᱡ, ᱱᱚᱣᱟ ᱫᱚ ᱵᱚᱨᱜᱤᱡ ᱡᱚ ᱥᱮ ᱡᱚ ᱨᱮᱱᱟᱜ ᱚᱨᱫᱷᱮᱠ, ᱞᱟᱲᱮᱡ, ᱞᱟᱲᱮᱡ, ᱞᱟᱲᱮᱡ ᱫᱚ ᱵᱟᱝ, ᱞᱟᱲᱮᱡ, ᱵᱟᱹᱲᱤᱡ, ᱪᱚ ᱫᱚ ᱵᱟᱝ ᱦᱩᱭᱩᱜᱼᱟ ᱱᱚᱰᱮ ᱫᱚ, ᱵᱟᱹᱲᱤᱡ, ᱱᱚᱝᱠᱟ ᱫᱚ ᱵᱟᱝ᱾ ᱱᱚᱣᱟ ᱡᱩᱫᱤ ᱱᱚᱝᱠᱟ ᱡᱟᱦᱟᱸᱭ ᱠᱚ ᱚᱞᱟ, ᱱᱚᱝᱠᱟ ᱞᱮᱠᱟ, ᱱᱚᱝᱠᱟ ᱞᱮᱠᱟ ᱡᱩᱫᱤ ᱡᱟᱦᱟᱸᱭ ᱠᱚ ᱚᱞᱟ ᱵᱟᱹᱲᱤᱡ, ᱛᱚ ᱱᱚᱣᱟ ᱫᱚ ᱵᱷᱩᱞ ᱜᱮᱭᱟ᱾ ᱱᱚᱣᱟ ᱵᱟᱹᱲᱤᱡ ᱱᱚᱝᱠᱟ ᱫᱚ ᱵᱟᱝ ᱦᱩᱭᱩᱜᱼᱟ, ᱱᱚᱣᱟ ᱫᱚ ᱵᱷᱩᱞ ᱜᱮᱭᱟ᱾ ᱵᱟᱹᱲᱤᱡ, ᱵᱟᱹᱲᱤᱡ ᱫᱚ ᱚᱠᱟᱴᱟᱜ ᱦᱩᱭᱩᱜᱼᱟ ᱛᱟᱦᱚᱞᱮ? ᱱᱚᱣᱟᱴᱟᱜ ᱡᱟᱦᱟᱸ ᱱᱚᱰᱮ ᱢᱮᱱᱟᱜᱼᱟ, ᱱᱚᱣᱟᱴᱟᱜ ᱜᱮ ᱦᱩᱭᱩᱜᱼᱟ ᱥᱚᱴᱷᱤᱠ ᱵᱟᱹᱲᱤᱡ᱾ ᱛᱚ ᱦᱚᱸᱜᱼᱚᱝᱠᱟᱱᱟᱜ ᱠᱷᱮᱛᱨᱮ ᱨᱮ ᱡᱩᱫᱤ ᱱᱚᱣᱟ ᱵᱟᱹᱲᱤᱡ ᱫᱚ ᱵᱟᱹᱲᱤᱡ, ᱵᱟᱹᱲᱤᱡ ᱢᱮ, ᱡᱟᱦᱟᱱᱟᱜ ᱜᱮ ᱦᱚᱭᱛᱳ ᱢᱤᱫᱴᱮᱱ ᱮ ᱵᱮᱱᱟᱣ ᱠᱟᱫᱟᱭ, ᱞᱟᱹᱭᱫᱟ ᱚᱱᱟ ᱫᱚ ᱵᱟᱹᱲᱤᱡ ᱢᱮ, ᱞᱟᱲᱮᱡ, ᱫᱟᱠᱟ ᱠᱚᱠᱚ ᱞᱟᱲᱮᱡᱟ, ᱛᱚ ᱚᱱᱟ ᱚᱠᱛᱚ ᱨᱮ ᱡᱩᱫᱤ ᱞᱟᱲᱮᱡ, ᱞᱟᱲᱮᱡ ᱟᱠᱟᱫᱟᱭ, ᱫᱟᱠᱟ ᱞᱟᱲᱮᱡ ᱟᱠᱟᱫᱟᱭ, ᱢᱮᱱᱠᱷᱟᱱ ᱞᱟᱲᱮᱡ ᱢᱮ᱾ ᱚᱱᱠᱟᱜᱮ ᱥᱟᱨᱮᱡ, ᱥᱟᱨᱮᱡ ᱟᱠᱟᱱᱟ, ᱡᱟᱦᱟᱱᱟᱜ ᱜᱮ ᱥᱟᱨᱮᱡ ᱟᱠᱟᱱᱟ, ᱢᱮᱱᱠᱷᱟᱱ ᱥᱟᱨᱮᱡ ᱢᱮ᱾ ᱛᱚ ᱚᱱᱮ ᱚᱱᱠᱟᱱ ᱡᱟᱭᱜᱟ ᱨᱮ ᱱᱚᱣᱟ ᱫᱚ, ᱱᱚᱣᱟ ᱚᱦᱚᱫ ᱞᱟᱜᱟᱜᱼᱟ ᱟᱨ ᱱᱚᱝᱠᱟ ᱵᱮᱣᱦᱟᱨᱚᱜᱼᱟ᱾ ᱪᱮᱫ ᱞᱮᱠᱟ? ᱚᱱᱟ ᱫᱚ ᱱᱚᱝᱠᱟ ᱞᱮᱠᱟ᱾ ᱥᱟ, ᱤᱥ ᱟ ᱛᱮ ᱥᱟ, ᱱᱤᱛᱚᱜ ᱦᱩᱭᱱᱟ ᱥᱟᱨ, ᱱᱤᱛᱚᱜ ᱦᱩᱭᱱᱟ ᱥᱟᱨᱮ, ᱱᱤᱛᱚᱜ ᱦᱩᱭᱱᱟ ᱥᱟᱨᱮᱡ, ᱟᱨ ᱱᱤᱛᱚᱜ ᱦᱩᱭᱱᱟ ᱥᱟᱨᱮᱡ᱾ ᱥᱟᱨᱮᱡ ᱢᱮ ᱠᱟᱛᱷᱟ ᱨᱮ ᱡᱚᱠᱷᱚᱱ ᱵᱮᱣᱦᱟᱨᱚᱜᱼᱟ, ᱩᱱᱜᱮ ᱡᱟᱹᱥᱛᱤ ᱠᱟᱭᱛᱮ ᱚᱦᱚᱫ ᱫᱚ ᱵᱟᱹᱭᱥᱟᱹᱜᱼᱟ᱾ ᱟᱵᱟᱨ ᱞᱟᱲᱮᱡ, ᱱᱤᱛᱚᱜ ᱦᱩᱭᱱᱟ ᱚᱞ, ᱱᱚᱣᱟ ᱫᱚ ᱚᱞ ᱟᱠᱷᱚᱨ, ᱚᱞ ᱟ, ᱦᱩᱭᱱᱟ ᱞᱟ, ᱮᱲ, ᱦᱩᱭᱱᱟ ᱞᱟᱲ, ᱞᱟᱲ, ᱮ, ᱞᱟᱲᱮ, ᱟᱡ, ᱞᱟᱲᱮᱡ᱾ ᱱᱚᱰᱮ ᱚᱦᱚᱫ ᱞᱟᱜᱟᱣ ᱠᱟᱛᱮ ᱦᱩᱭᱩᱜ ᱠᱟᱱᱟ ᱞᱟᱲᱮᱡ, ᱞᱟᱲᱮᱡ᱾ ᱟᱵᱟᱨ ᱚᱱᱠᱟᱜᱮ ᱱᱚᱣᱟ ᱦᱩᱭᱱᱟ ᱳᱯ, ᱟ, ᱵᱟ, ᱩᱲ ᱤ, ᱮᱲ ᱤ, ᱵᱟᱲᱤ᱾ ᱛᱟᱦᱞᱮ ᱦᱩᱭᱱᱟ ᱵᱟᱲᱤ, ᱤᱧᱟᱹᱜ ᱞᱟᱹᱠᱛᱤ ᱠᱟᱱ ᱛᱤᱧᱟᱹ ᱵᱟᱹᱲᱤᱡ, ᱛᱟᱦᱞᱮ ᱵᱟᱲᱤ, ᱛᱟᱦᱞᱮ ᱱᱚᱣᱟ ᱵᱷᱩᱞ ᱮᱱᱟ᱾ ᱛᱚ ᱚᱱᱟᱛᱮ ᱱᱚᱰᱮ ᱜᱟᱹᱦᱞᱟᱹ ᱴᱩᱰᱟᱹᱜ ᱞᱟᱜᱟᱣ ᱦᱩᱭᱩᱜᱼᱟ᱾ ᱛᱟᱦᱞᱮ ᱦᱩᱭᱩᱜ ᱠᱟᱱᱟ ᱵᱟᱹ᱾ ᱱᱤᱛᱚᱜ ᱡᱟᱦᱟᱸ ᱚᱞ ᱟᱠᱟᱱᱟ ᱞᱟᱛᱟᱨ ᱨᱮ, ᱚᱱᱟ ᱫᱚ ᱦᱩᱭᱩᱜ ᱠᱟᱱᱟ ᱵᱟᱹ, ᱟᱨ ᱱᱚᱰᱮ ᱮᱲ ᱞᱟᱜᱟᱣ ᱮᱱᱟ ᱵᱟᱹᱲ, ᱟᱨ ᱱᱚᱰᱮ ᱤ, ᱵᱟᱹᱲᱤ᱾ ᱱᱤᱛᱚᱜ ᱡᱟᱦᱟᱸ ᱧᱮᱞᱚᱜ ᱠᱟᱱᱟ ᱞᱟᱛᱟᱨ ᱨᱮ, ᱱᱚᱣᱟ ᱫᱚ ᱦᱩᱭᱩᱜ ᱠᱟᱱᱟ ᱵᱟᱹᱲᱤ, ᱟᱨ ᱱᱚᱰᱮ ᱟᱡ ᱞᱟᱜᱟᱣ ᱠᱟᱛᱮ ᱦᱩᱭᱱᱟ ᱵᱟᱹᱲᱤᱡ᱾ ᱟᱨ ᱱᱚᱣᱟ ᱡᱟᱭᱜᱟ ᱨᱮ ᱡᱩᱫᱤ ᱚᱦᱚᱫ ᱞᱟᱜᱟᱜᱼᱟ, ᱱᱚᱣᱟ ᱡᱟᱭᱜᱟ ᱨᱮ ᱚᱦᱚᱫ ᱞᱟᱜᱟᱣ ᱞᱮᱱᱠᱷᱟᱱ ᱦᱩᱭᱩᱜ ᱠᱟᱱᱟ ᱵᱟᱹᱲᱤᱡ᱾ ᱱᱚᱝᱠᱟ ᱞᱮᱠᱟ ᱱᱚᱣᱟ ᱛᱟᱹᱯᱩᱜ ᱟᱲᱟᱝ, ᱡᱮᱦᱮᱛᱩ ᱱᱚᱣᱟ ᱦᱚᱸ ᱛᱟᱹᱯᱩᱜ ᱟᱲᱟᱝ ᱠᱟᱱᱟ ᱯᱩᱨᱟᱹᱯᱩᱨᱤ᱾ ᱱᱚᱰᱮ ᱟᱨ ᱢᱤᱫᱴᱮᱱ ᱵᱟᱰᱟᱭ ᱫᱚᱦᱚ ᱫᱚᱨᱠᱟᱨ ᱡᱮ ᱱᱚᱣᱟᱴᱟᱜ ᱱᱚᱣᱟᱴᱟᱜ ᱟᱠᱷᱚᱨ, ᱱᱚᱣᱟ ᱦᱩᱭᱩᱜ ᱠᱟᱱᱟ ᱯᱩᱨᱟᱹᱯᱩᱨᱤ ᱛᱟᱹᱯᱩᱜ ᱟᱲᱟᱝ᱾ ᱱᱚᱣᱟᱴᱟᱜ, ᱱᱚᱣᱟ ᱫᱚ ᱛᱟᱹᱯᱩᱜ ᱟᱲᱟᱝ ᱡᱷᱚᱛᱚ ᱜᱮ ᱠᱟᱱ ᱨᱮᱦᱚᱸ ᱛᱟᱹᱯᱩᱜ ᱠᱮᱪᱮᱫ ᱟᱲᱟᱝ, ᱢᱮᱱᱠᱷᱟᱱ ᱱᱚᱣᱟ ᱠᱤᱱ, ᱚᱱᱟ ᱯᱚᱨᱮ ᱱᱚᱣᱟ ᱳᱛ ᱟᱨ ᱳᱯ᱾ ᱱᱚᱣᱟ ᱠᱚ ᱯᱩᱱᱭᱟ ᱡᱟᱦᱟᱸ ᱱᱚᱰᱮ ᱫᱟᱜ ᱤᱧ ᱮᱢ ᱠᱟᱫᱟ, ᱱᱚᱣᱟ ᱯᱩᱱᱭᱟ, ᱯᱩᱱᱭᱟ ᱱᱚᱰᱮ ᱪᱮᱛᱟᱱ ᱨᱮᱭᱟᱜ ᱱᱚᱣᱟ ᱠᱚ ᱯᱩᱱᱭᱟ ᱡᱟᱦᱟᱸ ᱜᱳᱞ ᱜᱳᱞ ᱜᱷᱮᱨᱟᱧ ᱮᱢ ᱠᱟᱫᱟ, ᱱᱚᱣᱟ ᱠᱚ ᱯᱩᱱᱭᱟ ᱟᱠᱷᱚᱨ ᱨᱮᱜᱮ ᱱᱚᱣᱟ ᱚᱦᱚᱫ ᱫᱚ ᱵᱮᱣᱦᱟᱨᱚᱜᱼᱟ, ᱱᱚᱣᱟ ᱚᱦᱚᱫ᱾ ᱟᱨ ᱵᱟᱹᱠᱤ ᱵᱟᱨᱭᱟ ᱤᱦ ᱟᱨ ᱮᱰ, ᱱᱚᱣᱟ ᱠᱤᱱ ᱨᱮᱫᱚ ᱚᱦᱚᱫ ᱫᱚ ᱵᱟᱝ ᱞᱟᱹᱠᱛᱤᱜᱼᱟ᱾ ᱛᱟᱹᱯᱩᱜ ᱠᱮᱪᱮᱫ ᱟᱲᱟᱝ ᱢᱮᱱᱟᱜ ᱨᱮᱦᱚᱸ ᱱᱚᱣᱟ ᱠᱤᱱ ᱫᱚ ᱟᱹᱰᱤ ᱛᱟᱹᱯᱩᱜ ᱫᱚ ᱟᱹᱰᱤ ᱜᱮ ᱠᱚᱢ ᱜᱮᱭᱟ, ᱚᱱᱟᱛᱮ ᱱᱚᱣᱟ ᱠᱤᱱ ᱵᱟᱨᱭᱟ ᱨᱮᱫᱚ ᱛᱟᱹᱯᱩᱜ ᱫᱚ, ᱱᱚᱣᱟ ᱚᱦᱚᱫ ᱫᱚ ᱵᱟᱝ ᱵᱟᱹᱭᱥᱟᱹᱜᱼᱟ᱾ ᱛᱚ ᱱᱚᱣᱟ ᱟᱡ ᱦᱩᱭᱱᱟ, ᱱᱤᱛᱚᱜ ᱩᱫ ᱨᱮ ᱧᱮᱞ ᱦᱩᱭ ᱞᱮᱱ ᱜᱮ ᱫᱟᱹᱭᱠᱟᱹ ᱟᱛᱮ ᱡᱮ ᱚᱠᱟ ᱞᱮᱠᱟ ᱱᱚᱣᱟ ᱚᱦᱚᱫ ᱵᱟᱹᱭᱥᱟᱹᱜ ᱠᱟᱱᱟ᱾ ᱢᱤᱫᱴᱮᱱ ᱢᱮᱱᱮᱫ ᱛᱟᱦᱮᱱᱟ ᱪᱮᱫ, ᱢᱮᱱᱫᱟᱹᱧ ᱚᱱᱛᱚᱥᱛᱷᱚ ᱡᱚ ᱨᱮᱫᱚ ᱪᱮᱫ ᱵᱟᱹᱭᱥᱟᱹᱜᱼᱟ? ᱟᱪᱪᱷᱟ᱾ ᱦᱮᱞᱳ᱾ ᱚᱱᱛᱚᱥᱛᱷᱚ ᱡᱚ ᱛᱮ ᱢᱤᱫᱴᱮᱱ ᱥᱟᱵᱟᱫ ᱞᱟᱹᱭ ᱢᱮ᱾ ᱵᱟᱝᱞᱟ ᱛᱮᱠᱷᱟᱱ ᱫᱚ ᱡᱚᱠᱷᱚᱱ, ᱚᱱᱟ ᱠᱚ᱾ ᱡᱚᱠᱷᱚᱱ, ᱟᱪᱪᱷᱟ, ᱴᱷᱤᱠ ᱟᱪᱷᱮ᱾ ᱛᱚ ᱚᱱᱟ ᱵᱟᱝᱞᱟ ᱥᱚᱵᱫᱚ ᱜᱮ ᱱᱚᱰᱮᱧ ᱚᱞ ᱯᱟᱹᱦᱤᱞ ᱞᱮᱜᱮ, ᱡᱮ ᱡᱚᱠᱷᱚᱱ, ᱚᱱᱛᱚᱥᱛᱷᱚ ᱡᱚ, ᱠᱷᱚ, ᱫᱚᱱᱛᱚ ᱱᱚ᱾ ᱱᱚᱣᱟ ᱦᱩᱭᱱᱟ ᱡᱚᱠᱷᱚᱱ᱾ ᱱᱚᱝᱠᱟ ᱡᱩᱫᱤ ᱦᱩᱭᱩᱜᱼᱟ ᱵᱟᱝᱞᱟ ᱛᱮ ᱡᱚᱠᱷᱚᱱ, ᱛᱚ ᱟᱵᱟᱨ ᱱᱚᱣᱟ ᱜᱮ ᱡᱟᱦᱟᱸᱭ ᱱᱟᱣᱟ ᱵᱟᱝᱞᱟ ᱠᱚ ᱥᱮᱬᱟᱭᱮᱫᱟ, ᱩᱱᱠᱩ ᱫᱚ ᱱᱚᱝᱠᱟ ᱦᱚᱸ ᱡᱚᱠᱷᱚᱱ ᱠᱚ ᱚᱞ ᱫᱟᱲᱮᱭᱟᱜᱼᱟ, ᱡᱚᱫᱤᱭᱳ ᱱᱚᱣᱟ ᱫᱚ ᱵᱷᱩᱞ ᱜᱮᱭᱟ, ᱢᱮᱱᱠᱷᱟᱱ ᱡᱟᱦᱟᱸᱭ ᱱᱟᱣᱟ ᱥᱮᱬᱟ ᱠᱚᱫᱚ, ᱪᱮᱫᱟᱜ ᱥᱮ ᱱᱚᱰᱮ ᱧᱮᱞᱚᱜ ᱠᱟᱱᱟ ᱵᱟᱨᱭᱟ ᱡᱚ ᱢᱮᱱᱟᱜᱼᱟ, ᱱᱚᱣᱟ ᱦᱩᱭᱩᱜ ᱠᱟᱱᱟ ᱚᱱᱛᱚᱥᱛᱷᱚ ᱡᱚ ᱟᱨ ᱱᱚᱣᱟᱴᱟᱜ ᱦᱩᱭᱩᱜ ᱠᱟᱱᱟ ᱵᱩᱨᱜᱤᱡ ᱡᱚ᱾ ᱟᱵᱟᱨ ᱡᱩᱫᱤ ᱤᱝᱨᱮᱡᱤ ᱛᱮ ᱧᱮᱞ ᱦᱩᱭᱩᱜᱼᱟ, ᱤᱝᱨᱮᱡᱤ ᱨᱮᱫᱚ ᱢᱤᱫᱴᱮᱱ ᱜᱮ ᱡᱚ ᱢᱮᱱᱟᱜᱼᱟ, ᱚᱱᱟ ᱫᱚ ᱦᱩᱭᱩᱜ ᱠᱟᱱᱟ ᱡᱮ᱾ ᱤᱝᱨᱮᱡᱤ ᱨᱮ ᱡᱩᱫᱤ ᱧᱮᱞ ᱦᱩᱭᱩᱜᱼᱟ, ᱤᱝᱨᱮᱡᱤ ᱨᱮᱫᱚ ᱱᱚᱝᱠᱟ ᱞᱮᱠᱟ ᱡᱮ᱾ ᱛᱚ ᱱᱚᱝᱠᱟ ᱞᱮᱠᱟ ᱤᱝᱨᱮᱡᱤ ᱨᱮᱭᱟᱜ ᱫᱚ ᱱᱚᱝᱠᱟ ᱞᱮᱠᱟ ᱡᱮ᱾ ᱢᱮᱱᱠᱷᱟᱱ ᱚᱞᱪᱤᱠᱤ ᱨᱮᱫᱚ ᱢᱤᱫᱴᱮᱱ ᱜᱮ ᱟᱡ, ᱚᱱᱟ ᱫᱚ ᱚᱠᱟ ᱞᱮᱠᱟ? ᱚᱱᱟ ᱫᱚ ᱦᱩᱭᱩᱜ ᱠᱟᱱᱟ ᱱᱚᱝᱠᱟ ᱞᱮᱠᱟ᱾ ᱱᱚᱣᱟ ᱜᱮ ᱢᱤᱫᱴᱮᱱ ᱜᱮ ᱟᱡ ᱢᱮᱱᱟᱜᱼᱟ ᱱᱚᱰᱮ ᱫᱚ, ᱡᱟᱦᱟᱸ ᱫᱚ ᱵᱩᱨᱜᱤᱡ ᱡᱚ ᱞᱮᱠᱟᱭ ᱠᱟᱹᱢᱤᱭᱟ ᱥᱮ ᱤᱝᱨᱮᱡᱤ ᱡᱚ ᱡᱮ ᱞᱮᱠᱟᱭ ᱠᱟᱹᱢᱤᱭᱟ᱾ ᱛᱟᱦᱞᱮ ᱠᱷᱟᱱ ᱡᱩᱫᱤ ᱵᱟᱝᱞᱟ ᱥᱚᱵᱫᱚ ᱡᱚᱠᱷᱚᱱ ᱜᱮ ᱚᱞ ᱦᱩᱭᱩᱜᱼᱟ, ᱟᱨ ᱱᱚᱣᱟ ᱚᱱᱛᱚᱥᱛᱷᱚ ᱡᱚ ᱦᱩᱭᱮᱱ ᱟᱨ ᱵᱩᱨᱜᱤᱡ ᱡᱚ ᱦᱩᱭᱮᱱ, ᱥᱟᱱᱛᱟᱲᱤ ᱛᱮᱫᱚ ᱱᱚᱣᱟ ᱢᱤᱫᱴᱮᱱ ᱜᱮ ᱡᱚ, ᱡᱮᱠᱳᱱᱳ ᱩᱪᱪᱟᱨᱚᱱ ᱵᱮᱥᱤᱥ ᱛᱮ ᱱᱚᱣᱟ ᱫᱚ ᱛᱮᱭᱟᱨ ᱟᱠᱟᱱᱟ᱾ ᱥᱟᱱᱛᱟᱲᱤ ᱡᱟᱦᱟᱸ ᱥᱚᱵᱫᱚ ᱠᱚ ᱱᱚᱣᱟᱴᱟᱜ, ᱩᱱᱫᱚ ᱱᱚᱣᱟ ᱜᱮ ᱞᱟᱜᱟᱜᱼᱟ, ᱢᱤᱫᱴᱮᱱ ᱜᱮ᱾ ᱛᱟᱦᱞᱮ ᱱᱚᱣᱟ ᱡᱚᱠᱷᱚᱱ ᱜᱮ ᱱᱤᱛᱚᱜ ᱚᱞ ᱠᱟᱛᱮ ᱧᱮᱞ ᱦᱩᱭ ᱞᱮᱱ ᱜᱮ ᱡᱮ ᱚᱞᱪᱤᱠᱤ ᱛᱮ ᱚᱠᱟ ᱞᱮᱠᱟ ᱚᱞᱚᱜ ᱠᱟᱱᱟ ᱡᱚᱠᱷᱚᱱ᱾ ᱚᱱᱟ ᱫᱚ ᱦᱩᱭᱩᱜ ᱠᱟᱱᱟ ᱱᱚᱝᱠᱟ ᱞᱮᱠᱟ ᱡᱚᱠᱷᱚᱱ ᱫᱚ ᱦᱩᱭᱩᱜᱼᱟ ᱟᱡ ᱚ, ᱩᱪᱪᱟᱨᱚᱱ ᱧᱮᱞ ᱦᱩᱭᱩᱜᱼᱟ ᱡᱮ ᱱᱚᱣᱟ ᱫᱚ ᱡᱚ ᱠᱷᱚᱱ, ᱛᱟᱦᱞᱮ ᱟᱡ ᱚ ᱛᱮ ᱡᱚ, ᱟᱠ ᱛᱮ ᱦᱩᱭᱱᱟ ᱡᱚᱠ, ᱱᱚᱰᱮ ᱳᱦ ᱞᱟᱜᱟᱣ ᱦᱩᱭᱩᱜᱼᱟ, ᱪᱮᱫᱟᱜ ᱥᱮ ᱱᱚᱣᱟ ᱫᱚ ᱳᱦ ᱨᱮᱭᱟᱜ ᱵᱮᱣᱦᱟᱨ ᱫᱚ ᱪᱚᱲᱟᱝ ᱡᱚᱠᱷᱚᱱ ᱠᱚ ᱠᱷᱚᱱᱟᱜ ᱠᱷᱚ, ᱜᱚ ᱠᱷᱚᱱᱟᱜ ᱜᱷᱚ, ᱚᱱᱟ ᱡᱟᱭᱜᱟ ᱨᱮ ᱢᱮᱱᱟᱜᱼᱟ᱾ ᱛᱚ ᱱᱚᱣᱟ ᱦᱩᱭᱱᱟ ᱡᱚ, ᱮᱨᱯᱚᱨᱮ ᱚ, ᱛᱟᱨᱯᱚᱨᱮ ᱮᱱ, ᱡᱚᱠᱷᱚᱱ᱾ ᱛᱚ ᱱᱚᱣᱟ ᱦᱩᱭᱱᱟ ᱡᱚᱠᱷᱚᱱ᱾ ᱱᱚᱣᱟ ᱫᱚ ᱵᱟᱱᱟᱨ ᱠᱷᱮᱛᱨᱮ ᱨᱮᱜᱮ ᱯᱨᱚᱡᱳᱡᱡᱚ᱾ ᱱᱚᱣᱟ ᱡᱚᱠᱷᱚᱱ ᱨᱮᱦᱚᱸ ᱱᱚᱣᱟ ᱜᱮ ᱦᱩᱭᱩᱜᱼᱟ, ᱟᱵᱟᱨ ᱱᱚᱣᱟᱴᱟᱜ ᱡᱚᱠᱷᱚᱱ ᱡᱩᱫᱤ ᱚᱞᱚᱜᱼᱟ, ᱩᱱᱦᱚᱸ ᱠᱤᱱᱛᱩ ᱱᱚᱣᱟ ᱜᱮ ᱦᱩᱭᱩᱜᱼᱟ᱾ ᱢᱮᱱᱢᱮ ᱥᱟᱱᱛᱟᱲᱤ ᱨᱮᱫᱚ ᱱᱚᱝᱠᱟ ᱢᱤᱫ ᱨᱚᱠᱚᱢ ᱜᱮ ᱡᱚᱠᱷᱚᱱ ᱫᱚ ᱚᱞᱚᱜᱼᱟ᱾ ᱴᱷᱤᱠ ᱟᱪᱷᱮ, ᱵᱩᱡᱽ ᱮᱱᱟ? ᱚᱱᱟ ᱯᱚᱨᱮ ᱱᱤᱛᱚᱜ ᱵᱚᱱ ᱧᱮᱞᱟ, ᱚᱱᱟ ᱯᱚᱨᱮ ᱨᱮᱱᱟᱜ ᱡᱟᱦᱟᱸ ᱠᱚ ᱢᱮᱱᱟᱜᱼᱟ, ᱩᱫ, ᱱᱚᱣᱟᱴᱟᱜ ᱧᱮᱞ ᱦᱩᱭ ᱞᱮᱱ ᱜᱮ ᱠᱤᱪᱷᱩᱜᱟᱱ ᱫᱟᱹᱭᱠᱟᱹ ᱮᱢ ᱠᱟᱛᱮ᱾ ᱱᱚᱣᱟ ᱩᱫ ᱫᱚ ᱵᱟᱝᱞᱟ ᱛᱮ ᱠᱷᱟᱱ ᱫᱚ, ᱵᱟᱝᱞᱟ ᱛᱮ ᱠᱷᱟᱱ ᱫᱚ ᱱᱚᱣᱟ ᱫᱚ ᱫᱚ ᱞᱮᱠᱟᱭ ᱵᱮᱣᱦᱟᱨᱚᱜᱼᱟ᱾ ᱵᱟᱝᱞᱟ ᱛᱮ ᱱᱚᱣᱟ ᱫᱚ ᱞᱮᱠᱟ, ᱟᱨ ᱤᱝᱨᱮᱡᱤ ᱛᱮᱫᱚ ᱱᱚᱣᱟ D ᱞᱮᱠᱟ᱾ ᱱᱚᱣᱟ D ᱞᱮᱠᱟ ᱱᱚᱣᱟ ᱨᱮᱱᱟᱜ ᱵᱮᱣᱦᱟᱨ, ᱱᱚᱣᱟ ᱡᱟᱦᱟᱸ ᱫᱚ᱾ ᱛᱚ ᱠᱤᱪᱷᱩ ᱜᱟᱱ ᱥᱟᱵᱟᱫ ᱤᱧ ᱚᱞ ᱮᱫᱟ ᱱᱚᱰᱮ, ᱛᱟᱦᱞᱮ ᱠᱷᱟᱱ ᱟᱨᱦᱚᱸ ᱥᱟᱯᱷᱟᱜᱼᱟ᱾ ᱨᱚᱛ, ᱱᱚᱣᱟ ᱢᱤᱫᱴᱮᱱ ᱥᱟᱱᱛᱟᱲᱤ ᱥᱟᱵᱟᱫ ᱠᱟᱱᱟ, ᱨᱚᱛ, ᱨᱚᱛ ᱱᱟᱹᱠᱤᱡ᱾ ᱛᱚ ᱱᱚᱣᱟ ᱦᱩᱭᱩᱜ ᱠᱟᱱᱟ ᱨᱚᱛ᱾ ᱮᱨᱯᱚᱨᱮ ᱡᱩᱫᱤ ᱱᱚᱣᱟ ᱨᱚᱛ, ᱱᱚᱣᱟ ᱫᱚ ᱢᱤᱫᱴᱮᱱ ᱥᱟᱵᱟᱫ ᱠᱟᱱᱟ, ᱡᱚᱠᱷᱚᱱ ᱟᱹᱭᱟᱹᱛ ᱨᱮ ᱵᱮᱣᱦᱟᱨᱚᱜᱼᱟ, ᱩᱱ ᱫᱚ ᱪᱮᱫ ᱞᱮᱠᱟ ᱠᱚ ᱞᱟᱹᱭᱟ? ᱩᱱᱤ ᱫᱚᱭ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ᱾ ᱛᱚ ᱦᱚᱸᱜᱼᱚ ᱱᱚᱝᱠᱟ ᱦᱩᱭᱩᱜᱼᱟ, ᱩᱱ ᱫᱚ ᱱᱚᱣᱟ ᱨᱚᱫᱚᱜ ᱠᱟᱱᱟ, ᱩᱱᱤ ᱫᱚᱭ ᱨᱚᱫᱚᱜ ᱠᱟᱱᱟ᱾ ᱟᱨ ᱚᱱᱠᱟᱜᱮ ᱟᱨ ᱢᱤᱫ ᱥᱟᱵᱟᱫ ᱦᱩᱭᱩᱜ ᱠᱟᱱᱟ ᱦᱚᱛ᱾ ᱦᱚᱛ, ᱦᱚᱛ, ᱠᱟᱹᱢᱤ ᱦᱚᱫ ᱢᱮ, ᱠᱟᱹᱢᱤ ᱦᱚᱫ ᱢᱮ᱾ ᱛᱚ ᱱᱚᱣᱟ ᱫᱚ ᱦᱩᱭᱩᱜ ᱠᱟᱱᱟ ᱦᱚᱛ᱾ ᱡᱚᱫᱤᱭᱳ ᱱᱚᱣᱟ ᱦᱚᱫ ᱨᱮᱱᱟᱜ ᱵᱮᱣᱦᱟᱨ ᱦᱚᱸ ᱵᱟᱨ ᱯᱮ ᱞᱮᱠᱟᱛᱮ ᱦᱩᱭᱩᱜᱼᱟ᱾ ᱡᱮᱞᱮᱠᱟ ᱦᱚᱫ ᱢᱮᱱᱛᱮ ᱫᱚ ᱥᱟᱠᱟᱢ ᱠᱚ ᱡᱟᱦᱟᱸ ᱠᱚ ᱦᱚᱴᱮᱡᱟ, ᱚᱱᱠᱟ ᱞᱮᱠᱟᱜᱮ ᱦᱚᱫ ᱨᱮᱱᱟᱜ ᱦᱚᱸ ᱢᱮᱱᱟᱜᱼᱟ, ᱡᱮ ᱥᱟᱠᱟᱢ ᱠᱚ ᱡᱚᱠᱷᱚᱱ ᱱᱚᱝᱠᱟ ᱠᱟᱛᱮ ᱢᱩᱱᱜᱟᱹ ᱟᱲᱟᱜ ᱫᱚ ᱚᱱᱟ ᱫᱚᱠᱚ ᱦᱚᱫᱟ᱾ ᱛᱚ ᱦᱚᱫ ᱡᱚᱠᱷᱚᱱ ᱱᱚᱣᱟ ᱦᱚᱫ ᱟᱵᱟᱨ ᱡᱚᱠᱷᱚᱱ ᱜᱮ ᱱᱚᱣᱟ ᱟᱹᱭᱟᱹᱛ ᱨᱮ ᱵᱮᱣᱦᱟᱨᱚᱜᱼᱟ, ᱡᱮ ᱢᱩᱱᱜᱟᱹ ᱟᱲᱟᱜ ᱮ ᱦᱚᱫ ᱮᱫᱟ, ᱚᱱᱟ ᱦᱟᱹᱵᱤᱡ ᱫᱚ ᱴᱷᱤᱠ ᱜᱮᱭᱟ, ᱢᱮᱱᱠᱷᱟᱱ ᱦᱚᱫ ᱢᱮ, ᱞᱚᱜᱚᱱ ᱢᱟᱪᱷᱟ ᱦᱚᱫ ᱢᱮ᱾ ᱟᱵᱟᱨ ᱦᱚᱫ ᱱᱚᱰᱮ ᱫᱚ ᱟᱨᱚ ᱮᱴᱟᱜ ᱞᱮᱠᱟ ᱢᱟᱱᱮ ᱦᱤᱡᱩᱜ ᱠᱟᱱᱟ, ᱡᱮ ᱠᱟᱹᱢᱤ ᱞᱚᱜᱚᱱ ᱞᱚᱜᱚᱱ ᱯᱩᱨᱟᱹᱣ ᱦᱚᱫ ᱢᱮ᱾ ᱛᱚ ᱡᱟᱭᱦᱳᱠ, ᱛᱚ ᱱᱚᱣᱟ ᱫᱚ ᱦᱚᱫ ᱢᱮ, ᱚᱱᱟ ᱫᱚ ᱟᱹᱭᱟᱹᱛ ᱨᱮ ᱵᱮᱣᱦᱟᱨ ᱞᱮᱠᱷᱟᱱ ᱜᱮ ᱵᱩᱡᱷᱟᱹᱜᱼᱟ ᱡᱮ ᱪᱮᱫ ᱢᱮᱱᱮᱛ ᱮ ᱞᱟᱹᱭ ᱦᱚᱪᱚᱭᱮᱫᱟ᱾ ᱦᱚᱫ ᱢᱮ, ᱠᱟᱹᱢᱤ ᱦᱚᱫ ᱢᱮ, ᱛᱟᱨ ᱢᱟᱱᱮ ᱠᱟᱹᱢᱤ ᱞᱚᱜᱚᱱ ᱯᱩᱨᱟᱹᱣ ᱢᱮᱛᱟᱭ ᱠᱟᱱᱟᱭ᱾ ᱛᱚ ᱱᱚᱝᱠᱟ ᱞᱮᱠᱟ ᱦᱚᱫ ᱢᱮ, ᱟᱨ ᱵᱟᱝᱠᱷᱟᱱ ᱡᱟᱦᱟᱱᱟᱜ ᱜᱮ ᱦᱚᱫ ᱮᱫᱟᱭ, ᱚᱱᱟ ᱦᱚᱸ ᱦᱩᱭ ᱫᱟᱲᱮᱭᱟᱜᱼᱟ ᱡᱮ ᱞᱚᱜᱚᱱ ᱦᱚᱫ ᱢᱮ᱾ ᱛᱚ ᱱᱚᱝᱠᱟ ᱞᱮᱠᱟ ᱩᱫ ᱨᱮ ᱱᱚᱣᱟ ᱚᱦᱚᱫ ᱵᱟᱹᱭᱥᱟᱹᱜ ᱠᱟᱱᱟ᱾ ᱚᱱᱟ ᱯᱚᱨᱮ ᱮᱰ, ᱮᱰ ᱫᱚ ᱚᱱᱟ ᱫᱚ ᱥᱟᱫᱷᱟᱨᱚᱱ ᱞᱮᱠᱟ ᱜᱮ ᱵᱮᱵᱚᱦᱟᱨᱚᱜᱼᱟ᱾ ᱳᱯ, ᱚᱱᱟ ᱳᱯ ᱫᱚ ᱚᱱᱟ ᱨᱮᱱᱟᱜ ᱵᱮᱵᱚᱦᱟᱨ ᱠᱟᱹᱴᱤᱡ ᱧᱮᱞ ᱦᱩᱭ ᱞᱮᱱ ᱜᱮ᱾ ᱱᱚᱣᱟ ᱫᱚ ᱦᱩᱭᱱᱟ ᱤᱥ, ᱟ, ᱥᱟ, ᱳᱯ᱾ ᱱᱚᱣᱟ ᱦᱩᱭᱱᱟ ᱥᱟᱵ, ᱱᱚᱣᱟ ᱫᱚ ᱦᱩᱭᱱᱟ ᱥᱟᱵ᱾ ᱟᱵᱟᱨ ᱱᱚᱣᱟ ᱠᱟᱛᱷᱟ ᱨᱮ ᱡᱩᱫᱤ ᱵᱮᱵᱚᱦᱟᱨᱚᱜᱼᱟ ᱟᱹᱭᱟᱹᱛ ᱨᱮ, ᱥᱟᱵ ᱟᱠᱟᱫᱟᱭ, ᱟᱫᱚ ᱦᱩᱭᱱᱟ ᱥᱟᱵ ᱟᱠᱟᱫᱟᱭ, ᱡᱟᱦᱟᱱᱟᱜ ᱜᱮ ᱥᱟᱵ ᱟᱠᱟᱫᱟᱭ᱾ ᱟᱵᱟᱨ ᱡᱩᱫᱤ ᱢᱮᱛᱟᱭ ᱦᱩᱭᱩᱜᱼᱟ ᱡᱮ, "ᱱᱮ, ᱱᱚᱣᱟ ᱠᱚᱞᱚᱢ ᱥᱟᱵ ᱢᱮ, ᱱᱚᱣᱟ ᱯᱩᱛᱷᱤ ᱥᱟᱵ ᱢᱮ", ᱥᱟᱵ ᱢᱮ, ᱩᱱ ᱫᱚ ᱵᱚ ᱨᱮ ᱡᱳᱨ ᱮᱢ ᱦᱩᱭᱩᱜ ᱠᱟᱱᱟ, ᱱᱚᱝᱠᱟ ᱞᱮᱠᱟ ᱥᱟᱵ ᱢᱮ, ᱥᱟᱵ ᱢᱮ, ᱡᱟᱦᱟᱸ ᱵᱚ ᱯᱩᱨᱟᱹᱯᱩᱨᱤ ᱩᱪᱪᱟᱨᱚᱱᱚᱜ ᱠᱟᱱᱟ, ᱩᱱ ᱫᱚ ᱦᱩᱭᱩᱜ ᱠᱟᱱᱟ ᱵᱚ ᱨᱮ ᱚᱦᱚᱫ ᱞᱟᱜᱟᱜ ᱠᱟᱱᱟ᱾ ᱟᱨ ᱪᱮᱛᱟᱱ ᱨᱮᱱᱟᱜ ᱡᱟᱦᱟᱸ ᱱᱚᱣᱟ ᱥᱟᱵ ᱟᱠᱟᱫᱟᱭ, ᱱᱚᱰᱮ ᱫᱚ ᱥᱟᱵ ᱵᱚ ᱫᱚ ᱚᱨᱫᱷᱮᱠ ᱩᱪᱪᱟᱨᱚᱱᱚᱜ ᱠᱟᱱᱟ᱾ ᱛᱚ ᱱᱚᱝᱠᱟ ᱞᱮᱠᱟ ᱱᱚᱣᱟ ᱯᱩᱱᱭᱟ ᱛᱟᱹᱯᱩᱜ ᱠᱮᱪᱮᱫ ᱟᱲᱟᱝ ᱨᱮ ᱚᱦᱚᱫ ᱵᱮᱣᱦᱟᱨ ᱠᱟᱛᱮ ᱱᱚᱣᱟ ᱫᱚ ᱯᱩᱨᱟᱹᱯᱩᱨᱤ ᱞᱮᱠᱟᱛᱮ ᱥᱚᱫᱚᱨᱚᱜᱼᱟ᱾ ᱡᱮᱞᱮᱠᱟ ᱱᱚᱣᱟ ᱫᱚ ᱦᱩᱭᱩᱜ ᱠᱟᱱᱟ ᱚᱜ ᱟᱨ ᱱᱚᱣᱟ ᱫᱚ ᱦᱩᱭᱩᱜ ᱠᱟᱱᱟ ᱜᱚ᱾ ᱜᱚ ᱡᱚᱫᱤᱭᱳ ᱱᱚᱝᱠᱟ ᱞᱮᱠᱟ ᱠᱟᱱᱟ, ᱜᱚ ᱚᱞ ᱞᱟᱹᱜᱤᱫ ᱛᱮᱫᱚ ᱱᱚᱝᱠᱟ ᱞᱮᱠᱟ ᱜᱚ, ᱚᱱᱟ ᱯᱚᱨᱮ ᱱᱚᱣᱟ ᱫᱚ ᱜᱟ, ᱯᱤᱨᱤᱭᱳᱰ ᱱᱚᱝᱠᱟ, ᱛᱚ ᱢᱮᱱᱠᱷᱟᱱ ᱜᱚ ᱫᱚ ᱱᱚᱝᱠᱟ ᱞᱮᱠᱟ᱾ ᱡᱩᱫᱤ ᱜᱚ ᱨᱮ ᱠᱟᱛᱷᱟ ᱢᱩᱪᱟᱹᱫᱚᱜᱼᱟ, ᱩᱱ ᱫᱚ ᱱᱚᱝᱠᱟ ᱚᱦᱚᱫ ᱵᱟᱹᱭᱥᱟᱹᱜᱼᱟ, ᱟᱨ ᱡᱩᱫᱤ ᱜᱚ ᱯᱚᱨᱮ ᱚ ᱥᱮ ᱟ ᱥᱮ ᱤ ᱥᱮ ᱳ, ᱜᱳ, ᱱᱚᱝᱠᱟ ᱞᱮᱠᱟ, ᱚᱱᱟ ᱫᱚ ᱜᱳ᱾ ᱛᱚ ᱱᱚᱝᱠᱟ ᱞᱮᱠᱟ ᱡᱟᱦᱟᱸ ᱞᱮᱠᱟ ᱨᱟᱦᱟᱜᱼᱟ, ᱚᱱᱠᱟ ᱞᱮᱠᱟ ᱜᱮ ᱱᱚᱣᱟ ᱦᱚᱸ ᱜᱟᱵᱟᱱ ᱪᱟᱞᱟᱜᱼᱟ᱾ ᱚᱱᱟ ᱯᱚᱨᱮ ᱟᱡ, ᱱᱚᱣᱟ ᱦᱩᱭᱩᱜ ᱠᱟᱱᱟ ᱟᱡ ᱟᱠᱷᱚᱨ᱾ ᱛᱚ ᱱᱚᱣᱟ ᱫᱚ ᱚᱥᱚᱢᱯᱩᱨᱱᱚ ᱵᱚᱨᱜᱤᱡ ᱡᱚ᱾ ᱱᱚᱣᱟ ᱯᱩᱨᱱᱚ ᱵᱚᱨᱜᱤᱡ ᱡᱚ ᱠᱚᱨᱟᱣ ᱞᱟᱹᱜᱤᱫ ᱛᱮ ᱱᱚᱰᱮ ᱚᱦᱚᱫ ᱞᱟᱜᱟᱜ ᱠᱟᱱᱟ᱾ ᱟᱨ ᱡᱩᱫᱤ ᱥᱟᱵᱟᱫ ᱨᱮᱵᱚᱱ ᱵᱮᱣᱦᱟᱨᱟ ᱥᱮ ᱟᱹᱭᱟᱹᱛ ᱨᱮᱵᱚᱱ ᱵᱮᱣᱦᱟᱨᱟ, ᱩᱱᱫᱚ ᱱᱚᱝᱠᱟ ᱞᱮᱠᱟ, ᱱᱚᱣᱟ ᱠᱷᱟᱱ ᱫᱚ ᱦᱩᱭᱩᱜ ᱠᱟᱱᱟ ᱡᱚ, ᱱᱚᱣᱟ ᱠᱷᱟᱱ ᱫᱚ ᱡᱟ, ᱱᱚᱣᱟ ᱠᱷᱟᱱ ᱫᱚ ᱡᱳ, ᱱᱚᱣᱟ ᱠᱷᱟᱱ ᱫᱚ ᱡᱮ᱾ ᱱᱚᱝᱠᱟ ᱞᱮᱠᱟ ᱱᱚᱣᱟ ᱨᱮᱭᱟᱜ ᱵᱮᱣᱦᱟᱨ ᱢᱮᱱᱟᱜ ᱟᱠᱟᱫᱟ, ᱥᱮ ᱱᱚᱝᱠᱟ ᱞᱮᱠᱟ ᱦᱩᱭᱩᱜᱼᱟ᱾ ᱡᱟᱦᱟᱸ ᱞᱮᱠᱟ ᱱᱚᱣᱟ ᱟᱠᱷᱚᱨ ᱨᱮ ᱡᱟᱦᱟᱸ ᱞᱮᱠᱟ ᱨᱟᱦᱟ ᱵᱟᱹᱭᱥᱟᱹᱜᱼᱟ, ᱚᱱᱠᱟ ᱞᱮᱠᱟ ᱜᱮ ᱦᱩᱭᱩᱜᱼᱟ᱾ ᱟᱵᱟᱨ ᱱᱚᱣᱟ ᱜᱮ ᱡᱩᱫᱤ ᱩᱞᱴᱟᱹ ᱥᱮᱫ ᱛᱮ ᱠᱚᱨᱟᱣ ᱦᱩᱭᱩᱜᱼᱟ, ᱚᱡᱽ, ᱱᱚᱣᱟ ᱫᱚ ᱦᱩᱭᱩᱜ ᱠᱟᱱᱟ ᱚᱡᱽ᱾ ᱱᱤᱛᱚᱜ ᱡᱟᱦᱟᱸᱧ ᱚᱞ ᱠᱮᱫᱟ, ᱚᱱᱟ ᱫᱚ ᱦᱩᱭᱩᱜ ᱠᱟᱱᱟ ᱚᱡᱽ᱾ ᱱᱚᱣᱟ ᱫᱚ ᱦᱩᱭᱩᱜ ᱠᱟᱱᱟ ᱟᱡ, ᱟᱡ ᱥᱟᱢᱟᱝ ᱨᱮ ᱡᱟᱦᱟᱸ ᱨᱚᱲ ᱢᱮᱱᱟᱜᱼᱟ, ᱚᱱᱟ ᱫᱚ ᱦᱩᱭᱩᱜ ᱠᱟᱱᱟ ᱟᱡ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱟᱡ, ᱵᱟᱝᱞᱟ ᱥᱚᱵᱫᱚ ᱟᱡ, ᱟᱡ ᱢᱟᱱᱮ ᱛᱮᱦᱮᱧ᱾ ᱛᱚ ᱱᱚᱣᱟ ᱟᱡ, ᱛᱚ ᱱᱚᱣᱟ ᱜᱮ ᱯᱷᱟᱨᱟᱠ ᱱᱚᱰᱮ, ᱡᱮ ᱡᱩᱫᱤ ᱱᱚᱣᱟ ᱫᱚ ᱚᱥᱚᱢᱯᱩᱨᱱᱚᱜ ᱠᱟᱱᱟ ᱟᱡ, ᱟᱨ ᱱᱚᱰᱮ ᱫᱚ ᱵᱚᱨᱜᱮᱡ ᱡᱚ, ᱱᱚᱣᱟ ᱡᱟᱦᱟᱸ ᱵᱚᱨᱜᱮᱡ ᱡᱚ, ᱱᱚᱣᱟ ᱵᱚᱨᱜᱮᱡ ᱡᱚ ᱮᱠᱫᱚᱢ ᱯᱩᱨᱟᱹᱴᱟ ᱱᱚᱰᱮ ᱫᱚ ᱥᱚᱫᱚᱨᱚᱜ ᱠᱟᱱᱟ ᱟᱡ, ᱟᱨ ᱱᱚᱣᱟ ᱫᱚ ᱱᱚᱰᱮ ᱫᱚ ᱵᱚᱨᱜᱮᱡ ᱡᱚ ᱨᱮ ᱦᱚᱥᱚᱱᱛᱚ ᱞᱟᱜᱟᱜ ᱠᱟᱱᱟ᱾ ᱚᱱᱠᱟ ᱞᱮᱠᱟ ᱦᱚᱥᱚᱱᱛᱚ᱾ ᱚᱱᱟ ᱯᱚᱨᱮ ᱱᱚᱣᱟ ᱠᱚ ᱦᱩᱭᱱᱟ ᱛᱟᱹᱯᱩᱜ ᱠᱮᱪᱮᱫ ᱟᱲᱟᱝ᱾ ᱚᱱᱟ ᱯᱚᱨᱮ ᱨᱟᱲᱟᱝ ᱠᱮᱪᱮᱫ ᱟᱲᱟᱝ᱾ ᱛᱚ ᱨᱟᱲᱟᱝ